ᱢᱤᱫᱴᱮᱱ ᱦᱚᱲ ᱛᱮᱦᱮᱧ ᱡᱤᱦᱟᱹᱞᱚᱜ ᱠᱟᱱᱟᱭ, ᱢᱟᱱᱮ ᱟᱢᱟᱜ ᱡᱟᱦᱟᱸ ᱥᱤᱥᱴᱮᱢ ᱨᱮ ᱟᱜᱷᱟᱛ ᱠᱚ ᱟᱹᱜᱩᱭᱮᱫᱟ, ᱥᱚᱝᱵᱤᱫᱷᱟᱱᱤᱠ ᱡᱟᱦᱟᱸ ᱟᱹᱭᱫᱟᱹᱨ ᱠᱚ ᱛᱟᱦᱮᱱᱟ, ᱚᱱᱟ ᱡᱷᱚᱛᱚ ᱵᱟᱹᱭ ᱵᱟᱹᱭ ᱛᱮ ᱪᱟᱵᱟᱜ ᱛᱟᱢᱟ᱾ ᱢᱮᱱᱠᱷᱟᱱ ᱱᱚᱣᱟ ᱤᱫᱤ ᱠᱟᱛᱮᱫ ᱟᱵᱚ ᱟᱹᱭᱩᱨᱤᱭᱟᱹ ᱜᱚᱢᱠᱮ ᱠᱚ ᱢᱮᱱᱟᱜ ᱠᱚᱣᱟ, ᱛᱤᱱᱟᱹᱜ ᱠᱚ ᱩᱭᱦᱟᱹᱨ ᱟᱠᱟᱫᱟ? ᱱᱚᱣᱟ ᱤᱫᱤ ᱠᱟᱛᱮᱫ ᱟᱵᱚ ᱱᱤᱛᱚᱜ ᱦᱚᱸ ᱟᱹᱣᱨᱤ ᱵᱚᱱ ᱟᱱᱫᱳᱞᱚᱱᱟ, ᱟᱹᱣᱨᱤ ᱵᱚᱱ ᱜᱟᱨᱡᱟᱜᱼᱟ, ᱰᱟᱦᱟᱨ ᱨᱮ ᱟᱹᱣᱨᱤ ᱵᱚᱱ ᱩᱰᱩᱠᱚᱜᱼᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱚ ᱛᱮᱦᱮᱧ ᱫᱚᱵᱚᱱ ᱜᱟᱯᱟᱞᱢᱟᱨᱟᱣᱟ ᱡᱮ ᱟᱵᱚ ᱥᱟᱱᱛᱟᱲ ᱦᱚᱲ ᱱᱤᱛᱚᱜ ᱦᱚᱸ ᱡᱮ ᱦᱮᱦᱚᱞᱚᱜ ᱨᱮ ᱢᱮᱱᱟᱜ ᱟᱠᱟᱫ ᱵᱚᱱᱟ, ᱜᱟᱹᱦᱤᱨ ᱥᱟᱺᱦᱤᱡ ᱡᱩᱫᱤ ᱵᱟᱵᱚ ᱩᱭᱦᱟᱹᱨᱟ, ᱵᱩᱡᱷᱟᱹᱣ ᱜᱮ ᱵᱟᱵᱚ ᱵᱩᱡᱷᱟᱹᱣ ᱫᱟᱲᱮᱭᱟᱜᱼᱟ᱾ ᱪᱮᱫ ᱞᱮᱠᱟ ᱦᱮᱦᱚᱞᱚᱜ? ᱡᱮ ᱟᱵᱚ ᱡᱩᱫᱤ ᱵᱚᱱ ᱧᱮᱞᱟ ᱡᱮ ᱛᱮᱦᱮᱧ ᱵᱷᱟᱨᱚᱛ ᱫᱤᱥᱚᱢ ᱨᱮ ᱥᱟᱱᱟᱢ ᱞᱮᱠᱟᱱᱟᱜ ᱜᱮ ᱡᱟᱦᱟᱸ ᱟᱵᱚᱣᱟᱜ ᱦᱚᱠ ᱟᱹᱭᱫᱟᱹᱨ ᱢᱮᱱᱟᱜᱼᱟ, ᱚᱱᱟ ᱵᱟᱹᱭ ᱵᱟᱹᱭᱛᱮ, ᱵᱟᱹᱭ ᱵᱟᱹᱭᱛᱮ ᱟᱵᱚ ᱴᱷᱮᱱ ᱠᱷᱚᱱ ᱠᱟᱭᱫᱟ ᱠᱟᱛᱮᱫ, ᱠᱳᱣᱥᱚᱞ ᱠᱟᱛᱮᱫ ᱱᱩᱠᱩ ᱥᱚᱨᱠᱟᱨ, ᱡᱟᱦᱟᱸᱭ ᱥᱚᱨᱠᱟᱨ ᱜᱮ ᱦᱩᱭ ᱦᱚᱪᱚᱱᱤᱡ, ᱵᱟᱹᱭ ᱵᱟᱹᱭᱛᱮ ᱟᱵᱚ ᱴᱷᱮᱱ ᱠᱷᱚᱱᱮ ᱥᱟᱦᱟ ᱜᱤᱰᱤᱭᱮᱫᱟ᱾ ᱚᱱᱟ ᱫᱚ ᱚᱠᱟ ᱞᱮᱠᱟ? ᱟᱵᱚ ᱵᱚᱱ ᱵᱟᱲᱟᱭ ᱜᱮᱭᱟ ᱥᱟᱱᱟᱢ ᱠᱚᱜᱮ ᱡᱮ ᱥᱟᱱᱛᱟᱲ ᱥᱟᱶᱛᱟ ᱨᱮᱱᱟᱜ ᱥᱮᱸᱫᱽᱨᱟ ᱟᱹᱰᱤ ᱥᱮᱫᱟᱭ ᱡᱩᱜᱽ ᱠᱷᱚᱱ ᱜᱮ ᱥᱮᱸᱫᱽᱨᱟ ᱦᱤᱡᱩᱜ ᱠᱟᱱᱟ, ᱥᱮ ᱥᱮᱸᱫᱽᱨᱟ ᱵᱚᱱ ᱢᱟᱱᱟᱣ ᱵᱟᱛᱟᱣ ᱟᱹᱜᱩᱭᱮᱫᱟ, ᱥᱮᱸᱫᱽᱨᱟ ᱤᱫᱤᱭᱮᱫᱟ ᱵᱚᱱ᱾ ᱢᱮᱱᱠᱷᱟᱱ ᱪᱟᱞᱟᱣᱮᱱ ᱡᱟᱦᱟᱸ ᱢᱮᱞ ᱥᱮᱸᱫᱽᱨᱟ, ᱚᱱᱟ ᱢᱮᱞ ᱥᱮᱸᱫᱽᱨᱟ ᱨᱮ ᱯᱩᱞᱤᱥ ᱯᱨᱚᱥᱟᱥᱚᱱ ᱵᱤᱵᱷᱟᱜᱽ ᱠᱷᱚᱱ ᱥᱮ ᱡᱟᱦᱟᱸ ᱥᱚᱨᱠᱟᱨ ᱯᱟᱦᱴᱟ ᱠᱷᱚᱱ ᱥᱮᱸᱫᱽᱨᱟ ᱵᱚᱱᱫᱚ ᱨᱮᱱᱟᱜ ᱡᱟᱦᱟᱸ ᱠᱩᱨᱩᱢᱩᱴᱩ ᱠᱟᱫᱟ ᱠᱚ, ᱚᱱᱟ ᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱵᱚᱱ ᱟᱨ ᱧᱮᱞ ᱦᱚᱸᱵᱚᱱ ᱧᱮᱞ ᱮᱫᱟ ᱡᱮ ᱥᱮᱸᱫᱽᱨᱟ ᱥᱟᱹᱨᱤᱜᱮ ᱥᱮᱸᱫᱽᱨᱟ ᱫᱚ ᱪᱮᱫ ᱠᱟᱱᱟ ᱟᱨ ᱪᱮᱫᱟᱜ ᱥᱮᱸᱫᱽᱨᱟ ᱤᱫᱤ ᱠᱟᱛᱮ ᱱᱩᱱᱟᱹᱜ ᱥᱚᱨᱠᱟᱨ ᱯᱟᱦᱴᱟ ᱠᱷᱚᱱ ᱥᱮᱸᱫᱽᱨᱟ ᱵᱚᱱᱫᱚ ᱨᱮᱱᱟᱜ ᱪᱮᱫᱟᱜ ᱩᱱᱟᱹᱜ ᱵᱚᱦᱚᱜ ᱦᱟᱹᱥᱩ ᱢᱮᱱᱟᱜ ᱛᱟᱭᱟ, ᱚᱱᱟ ᱫᱚ ᱦᱚᱭᱛᱳ ᱵᱟᱵᱚ ᱵᱩᱡᱷᱟᱹᱣ ᱫᱟᱲᱮᱭᱟᱜ ᱠᱟᱱ ᱜᱮᱭᱟ᱾ ᱪᱟᱞᱟᱣᱮᱱ ᱡᱟᱦᱟᱸ ᱢᱮᱞ ᱥᱮᱸᱫᱽᱨᱟ ᱨᱮ ᱧᱮᱞ ᱦᱩᱭᱱᱟ, ᱟᱭᱢᱟ ᱡᱟᱭᱜᱟ ᱨᱮᱜᱮ ᱥᱮᱸᱫᱽᱨᱟ ᱠᱮᱫᱟ ᱠᱚ, ᱚᱠᱟ ᱚᱠᱟ ᱡᱟᱭᱜᱟ ᱠᱚᱨᱮ ᱫᱚ ᱟᱠᱚᱴ ᱦᱚᱸᱠᱚ ᱟᱠᱚᱴ ᱠᱟᱫᱟ, ᱢᱮᱱᱠᱷᱟᱱ ᱩᱱᱠᱩ ᱡᱟᱦᱟᱸ ᱟᱠᱚᱣᱟᱜ ᱢᱤᱥᱚᱱ, ᱚᱱᱟ ᱫᱚᱠᱚ ᱪᱟᱞᱟᱣ ᱤᱫᱤᱭᱮᱫ ᱜᱮᱭᱟ᱾ ᱳᱭᱮᱥᱴ ᱵᱮᱝᱜᱚᱞ ᱡᱷᱟᱲᱜᱨᱟᱢ ᱡᱮᱞᱟ ᱨᱮᱱᱟᱜ ᱞᱟᱞᱜᱚᱲ ᱢᱮᱱᱛᱮ ᱡᱟᱦᱟᱸ ᱡᱟᱭᱜᱟ ᱠᱟᱱᱟ, ᱛᱚ ᱚᱸᱰᱮ ᱡᱟᱦᱟᱸ ᱜᱷᱚᱴᱚᱱ ᱜᱷᱚᱴᱟᱣ ᱠᱟᱱᱟ, ᱟᱹᱰᱤ ᱦᱟᱦᱟᱲᱟ, ᱟᱹᱰᱤ ᱫᱩᱠ ᱨᱮᱱᱟᱜ ᱠᱟᱛᱷᱟ ᱦᱚᱸ ᱠᱟᱱᱟ᱾ ᱢᱮᱞ ᱥᱮᱸᱫᱽᱨᱟ ᱨᱮ ᱢᱤᱫ ᱟᱵᱚᱭᱤᱡ ᱥᱟᱱᱛᱟᱲ ᱵᱚᱭᱦᱟ ᱜᱮ ᱥᱮᱸᱫᱽᱨᱟᱭ ᱩᱰᱩᱠ ᱞᱮᱱᱟ, ᱢᱮᱱᱠᱷᱟᱱ ᱢᱤᱫᱴᱟᱝ ᱴᱤᱯᱴᱤᱯᱤ ᱪᱮᱬᱮ ᱜᱚᱡ ᱠᱷᱟᱹᱛᱤᱨ ᱛᱮᱦᱮᱧ ᱡᱤᱦᱚᱞ ᱨᱮ ᱢᱮᱱᱟᱜ ᱟᱠᱟᱫᱮᱭᱟ᱾ ᱵᱟᱝᱢᱟ ᱢᱤᱫᱴᱟᱝ ᱰᱟᱹᱠ ᱪᱮᱬᱮ ᱜᱚᱡ ᱞᱮᱫᱮ ᱠᱷᱟᱹᱛᱤᱨ ᱛᱮᱦᱮᱧ ᱠᱚ ᱮᱨᱮᱥᱴ ᱟᱠᱟᱫᱮ ᱛᱮ ᱩᱱᱤ ᱡᱤᱦᱚᱞ ᱨᱮ ᱢᱮᱱᱟᱜ ᱟᱠᱟᱫᱮᱭᱟ᱾ ᱦᱟᱦᱟᱲᱟ ᱵᱟᱝ ᱠᱟᱱᱟ? ᱢᱮᱱᱠᱷᱟᱱ ᱛᱮᱦᱮᱧ ᱱᱚᱜᱼᱚᱭ ᱥᱮᱸᱫᱽᱨᱟ ᱨᱮ ᱢᱤᱫᱴᱟᱝ ᱪᱮᱬᱮ, ᱢᱤᱫᱴᱟᱝ ᱴᱤᱯᱴᱤᱯᱤ ᱪᱮᱬᱮᱭ ᱜᱚᱡ ᱠᱮᱫᱮᱭᱟ, ᱥᱮ ᱢᱤᱫᱴᱟᱝ ᱦᱩᱰᱤᱧ ᱢᱤᱫᱴᱟᱝ ᱪᱮᱬᱮ ᱜᱚᱡ ᱠᱮᱫᱮᱭᱟ, ᱚᱱᱟ ᱪᱮᱬᱮ ᱜᱚᱡ ᱠᱷᱟᱹᱛᱤᱨ ᱱᱚᱝᱠᱟ ᱦᱚᱸ ᱟᱭᱤᱱ ᱢᱮᱱᱟᱜᱼᱟ ᱡᱮ ᱩᱱᱤ ᱦᱚᱲ ᱠᱚ ᱮᱨᱮᱥᱴ ᱠᱟᱱᱟ᱾ ᱢᱮᱱᱠᱷᱟᱱ ᱱᱚᱣᱟ ᱦᱚᱸᱛᱚ ᱟᱭᱤᱱ ᱢᱮᱱᱟᱜᱼᱟ ᱡᱮ ᱡᱟᱦᱟᱸᱭ ᱜᱮ ᱵᱷᱟᱨᱚᱛ ᱫᱤᱥᱚᱢ ᱨᱮ ᱡᱟᱦᱟᱸᱭ ᱜᱮ ᱠᱟᱹᱭᱟᱭ ᱡᱟᱦᱟᱸ ᱞᱮᱠᱟ ᱠᱟᱛᱮ ᱜᱮ, ᱩᱱᱤ ᱦᱚᱸᱛᱚ ᱮᱨᱮᱥᱴ ᱫᱚᱨᱠᱟᱨ ᱠᱟᱱᱟ᱾ ᱢᱮᱱᱠᱷᱟᱱ ᱚᱱᱟ ᱦᱩᱭ ᱠᱟᱱᱟ ᱠᱤ? ᱧᱮᱞ ᱠᱟᱫᱟ ᱵᱚᱱ ᱟᱵᱚ? ᱯᱷᱚᱨᱮᱥᱴ ᱚᱯᱷᱤᱥ ᱠᱚᱨᱮ ᱡᱩᱫᱤ ᱟᱵᱚ ᱵᱚᱱ ᱧᱮᱞᱟ, ᱦᱮᱠᱴᱚᱨ ᱠᱚ ᱦᱮᱠᱴᱚᱨ ᱥᱟᱨᱡᱚᱢ ᱫᱟᱨᱮ ᱠᱚ ᱢᱟᱜ ᱟᱠᱟᱫᱟ᱾ ᱥᱟᱨᱡᱚᱢ ᱫᱟᱨᱮ ᱢᱟᱜ ᱵᱟᱭ ᱜᱟᱱᱚᱜᱼᱟ, ᱱᱚᱣᱟ ᱦᱚᱸ ᱠᱟᱹᱭ ᱠᱟᱱᱟ, ᱢᱮᱱᱠᱷᱟᱱ ᱛᱤᱱᱟᱹᱜ ᱦᱚᱲ ᱥᱟᱨᱡᱚᱢ ᱫᱟᱨᱮ ᱢᱟᱜ ᱠᱷᱟᱹᱛᱤᱨ ᱛᱤᱱᱟᱹᱜ ᱦᱚᱲ ᱠᱚ ᱮᱨᱮᱥᱴ ᱟᱠᱟᱫ ᱠᱚᱣᱟ? ᱦᱟᱡᱟᱨ ᱠᱳᱴᱤ ᱴᱟᱠᱟ ᱤᱫᱤ ᱠᱟᱛᱮ ᱛᱮᱦᱮᱧ ᱵᱤᱫᱮᱥ ᱠᱚ ᱪᱟᱞᱟᱣ ᱟᱠᱟᱱᱟ ᱡᱟᱦᱟᱸᱭ ᱫᱤᱠᱩ ᱦᱚᱲ ᱠᱚ, ᱛᱤᱱᱟᱹᱜ ᱠᱚ ᱮᱨᱮᱥᱴ ᱟᱠᱟᱫ ᱠᱚᱣᱟ? ᱱᱚᱝᱠᱟᱱᱟᱜ ᱟᱭᱢᱟ ᱪᱤᱛᱟᱹᱨ ᱜᱮ ᱢᱮᱱᱟᱜᱼᱟ᱾ ᱢᱮᱱᱠᱷᱟᱱ ᱛᱮᱦᱮᱧ ᱱᱚᱣᱟ ᱮᱨᱮᱥᱴ ᱡᱟᱦᱟᱸ ᱦᱩᱭᱱᱟ, ᱦᱩᱰᱤᱧ ᱦᱩᱰᱤᱧ ᱢᱤᱫᱴᱟᱝ ᱪᱮᱬᱮ ᱠᱷᱟᱹᱛᱤᱨ ᱢᱤᱫᱴᱟᱝ ᱜᱤᱫᱽᱨᱟᱹ ᱛᱮᱦᱮᱧ ᱡᱤᱦᱚᱞ ᱨᱮ ᱢᱮᱱᱟᱜ ᱟᱠᱟᱫᱮᱭᱟ᱾ ᱪᱮᱫᱟᱜ? ᱛᱮᱦᱮᱧ ᱢᱤᱫᱴᱟᱝ ᱪᱮᱬᱮ ᱜᱚᱡ ᱠᱷᱟᱹᱛᱤᱨ ᱮ ᱡᱤᱦᱚᱞ ᱟᱠᱟᱱᱟ, ᱚᱱᱟ ᱫᱚ ᱵᱟᱝ ᱡᱮ ᱢᱤᱫ ᱦᱚᱲ ᱪᱮᱬᱮ ᱜᱚᱡ ᱠᱮᱫᱮᱭᱟᱭ, ᱪᱮᱬᱮ ᱜᱚᱡ ᱠᱟᱛᱮ ᱡᱷᱚᱛᱚ ᱪᱮᱬᱮ ᱠᱚ ᱪᱟᱵᱟᱭᱮᱱᱟ, ᱚᱱᱟ ᱫᱚ ᱵᱟᱝ ᱠᱟᱱᱟ᱾ ᱟᱥᱚᱞ ᱠᱟᱛᱷᱟ ᱫᱚ ᱦᱩᱭᱩᱜ ᱠᱟᱱᱟ, ᱡᱟᱦᱟᱸ ᱟᱢᱟᱜ ᱵᱤᱨ ᱵᱚᱞᱚᱱ ᱨᱮᱱᱟᱜ ᱡᱟᱦᱟᱸ ᱟᱹᱭᱫᱟᱹᱨ, ᱚᱱᱟ ᱵᱟᱹᱭ ᱵᱟᱹᱭᱛᱮ, ᱵᱟᱹᱭ ᱵᱟᱹᱭᱛᱮ ᱟᱢ ᱴᱷᱮᱱ ᱠᱷᱚᱱᱮ ᱨᱟᱪᱟᱜ ᱪᱷᱟᱲᱟᱣ ᱮᱫᱟᱭ᱾ ᱡᱟᱦᱟᱸ ᱟᱢᱟᱜ ᱵᱤᱨ ᱵᱚᱞᱚᱱ ᱨᱮᱱᱟᱜ ᱡᱟᱦᱟᱸ ᱦᱚᱠ ᱟᱹᱭᱫᱟᱹᱨ ᱛᱟᱦᱮᱸ ᱠᱟᱱᱟ, ᱚᱱᱟ ᱵᱟᱹᱭ ᱵᱟᱹᱭᱛᱮ ᱟᱢ ᱴᱷᱮᱱ ᱠᱷᱚᱱ ᱪᱟᱵᱟᱜ ᱠᱟᱱᱟ᱾ ᱠᱟᱨᱚᱱ ᱟᱵᱚ ᱵᱚᱱ ᱵᱟᱰᱟᱭ ᱜᱮᱭᱟ, 2006 ᱯᱷᱚᱨᱮᱥᱴ ᱨᱟᱭᱤᱴ ᱮᱠᱴ ᱡᱟᱦᱟᱸ ᱥᱚᱝᱥᱳᱫᱷᱚᱱᱤ ᱵᱤᱞ ᱠᱚ ᱟᱹᱜᱩ ᱠᱮᱫᱟ, ᱡᱮ ᱚᱱᱟ ᱡᱟᱦᱟᱸ ᱛᱟᱦᱮᱸ ᱠᱟᱱᱟ ᱟᱵᱚ ᱯᱷᱚᱨᱮᱥᱴ ᱨᱟᱭᱤᱴ ᱮᱠᱴ ᱦᱤᱥᱟᱹᱵ ᱛᱮ, ᱡᱟᱦᱟᱸ ᱟᱵᱚᱣᱟᱜ ᱦᱚᱠ ᱟᱹᱭᱫᱟᱹᱨ, ᱡᱚᱞ ᱡᱚᱝᱜᱚᱞ ᱡᱚᱢᱤ ᱨᱮᱱᱟᱜ ᱡᱟᱦᱟᱸ ᱟᱹᱭᱫᱟᱹᱨ ᱛᱟᱦᱮᱸ ᱠᱟᱱᱟ, ᱚᱱᱟ ᱫᱚ ᱟᱹᱨᱩ ᱯᱷᱮᱨᱟᱣ ᱟᱠᱟᱱᱟ᱾ ᱢᱮᱱᱮᱫ, ᱟᱢᱟᱜ ᱡᱟᱦᱟᱸ ᱟᱹᱭᱫᱟᱹᱨ, ᱵᱤᱨ ᱵᱚᱞᱚᱱᱟᱜ ᱟᱹᱭᱫᱟᱹᱨ, ᱵᱤᱨ ᱨᱮᱱᱟᱜ ᱡᱟᱦᱟᱸ ᱥᱚᱢᱯᱚᱫ ᱟᱢᱟᱜ ᱟᱹᱭᱫᱟᱹᱨ ᱛᱟᱦᱮᱸ ᱠᱟᱱᱟ, ᱚᱱᱟ ᱟᱹᱭᱫᱟᱹᱨ ᱫᱚ ᱪᱟᱵᱟ ᱟᱠᱟᱱᱟ᱾ ᱮᱱᱠᱷᱟᱱ ᱮᱱᱛᱮ ᱨᱮᱦᱚᱸ ᱱᱩᱠᱩ ᱥᱟᱱᱛᱟᱲ ᱦᱚᱲ ᱡᱟᱦᱟᱸ ᱟᱠᱚᱣᱟᱜ ᱠᱟᱞᱪᱟᱨ ᱡᱤᱭᱟᱹᱲ ᱫᱚᱦᱚ ᱞᱟᱹᱜᱤᱫ ᱡᱟᱦᱟᱸ ᱟᱠᱚᱣᱟᱜ ᱨᱟᱭᱤᱴ ᱦᱚᱸ ᱠᱟᱱᱟ, ᱱᱚᱣᱟ ᱦᱚᱸ ᱥᱚᱝᱵᱤᱫᱷᱟᱱᱤᱠ ᱚᱫᱷᱤᱠᱟᱨ ᱠᱟᱱ ᱛᱟᱢᱟ᱾ ᱢᱮᱱᱠᱷᱟᱱ ᱮᱢᱚᱱ ᱢᱤᱫᱴᱟᱝ ᱟᱨᱦᱚᱸ ᱟᱡ ᱟᱭᱤᱱ ᱟᱹᱜᱩᱭᱮᱫᱟ ᱡᱮ ᱟᱢᱟᱜ ᱡᱟᱦᱟᱸ ᱥᱚᱝᱵᱤᱫᱷᱟᱱᱤᱠ ᱢᱮᱱᱟᱜᱼᱟ ᱚᱫᱷᱤᱠᱟᱨ, ᱢᱮᱱᱠᱷᱟᱱ ᱤᱧ ᱦᱚᱸ ᱟᱨ ᱢᱤᱫᱴᱟᱝ ᱥᱚᱝᱵᱤᱫᱷᱟᱱᱤᱠ ᱟᱭᱤᱱ ᱜᱤᱧ ᱟᱹᱜᱩᱭᱟ, ᱡᱟᱦᱟᱸ ᱫᱚ ᱟᱢ ᱚᱸᱰᱮ ᱵᱚᱞᱚᱧ ᱢᱟᱱᱟ ᱢᱮᱭᱟ᱾ ᱱᱚᱝᱠᱟᱱᱟᱜ ᱜᱮ ᱦᱩᱭ ᱠᱟᱱᱟ᱾ ᱱᱩᱱᱟᱹᱜ ᱪᱮᱫᱟᱜ ᱥᱮᱸᱫᱽᱨᱟ ᱪᱮᱛᱟᱱ ᱨᱮ ᱱᱩᱱᱟᱹᱜ ᱢᱟᱱᱟ ᱵᱟᱨᱚᱱ? ᱠᱟᱨᱚᱱ ᱟᱠᱚ ᱠᱚ ᱵᱟᱰᱟᱭᱟ ᱡᱮ ᱥᱟᱱᱛᱟᱲ ᱦᱚᱲ ᱠᱚᱣᱟᱜ ᱥᱮ ᱴᱨᱟᱭᱵᱮᱞ ᱦᱚᱲ ᱠᱚᱣᱟᱜ ᱵᱤᱨ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱟᱨ ᱱᱩᱠᱩ ᱡᱩᱫᱤ ᱛᱮᱦᱮᱧ ᱵᱤᱨ ᱨᱮ ᱵᱚᱞᱚ ᱨᱮᱱᱟᱜ ᱟᱹᱭᱫᱟᱹᱨ ᱵᱚᱱ ᱮᱢᱟ ᱠᱚᱣᱟ, ᱦᱟᱯᱮᱱ ᱫᱤᱱ ᱨᱮ ᱱᱩᱠᱩ ᱵᱷᱟᱨᱚᱛ ᱫᱤᱥᱚᱢ ᱨᱮᱱᱟᱜ ᱡᱟᱦᱟᱸ ᱦᱚᱠ ᱟᱹᱭᱫᱟᱹᱨ ᱢᱮᱱᱟᱜ ᱛᱟᱠᱚᱣᱟ, ᱱᱩᱠᱩ ᱱᱚᱣᱟ ᱠᱚ ᱫᱟᱹᱵᱤᱭᱟ᱾ ᱚᱱᱟ ᱪᱤᱠᱟᱹ ᱠᱟᱭᱫᱟ ᱠᱟᱛᱮ, ᱠᱚᱣᱥᱚᱞ ᱠᱟᱛᱮ, ᱱᱚᱣᱟ ᱵᱟᱹᱭ ᱵᱟᱹᱭᱛᱮ, ᱵᱟᱹᱭ ᱵᱟᱹᱭᱛᱮ ᱱᱩᱠᱩᱣᱟᱜ ᱡᱟᱦᱟᱸ ᱦᱚᱠ ᱟᱹᱭᱫᱟᱹᱨ ᱡᱟᱦᱟᱸ ᱢᱮᱱᱟᱜᱼᱟ, ᱚᱱᱟ ᱪᱟᱵᱟ ᱦᱩᱭᱩᱜᱼᱟ᱾ ᱱᱩᱠᱩᱣᱟᱜ ᱡᱟᱦᱟᱸ ᱨᱤᱛᱤ ᱨᱮᱣᱟᱡᱽ ᱢᱮᱱᱟᱜᱼᱟ, ᱚᱱᱟ ᱪᱟᱵᱟ ᱦᱩᱭᱩᱜᱼᱟ᱾ ᱚᱱᱟ ᱪᱤᱠᱟᱹ ᱢᱤᱫᱴᱟᱝ ᱦᱩᱰᱤᱧ ᱦᱩᱰᱤᱧ ᱴᱤᱯ ᱴᱤᱯᱤ ᱪᱮᱬᱮ ᱜᱚᱡ ᱠᱷᱟᱹᱛᱤᱨ ᱛᱮᱦᱮᱧ ᱢᱤᱫᱴᱟᱝ ᱜᱤᱫᱽᱨᱟᱹ ᱡᱤᱦᱚᱞ ᱨᱮᱭ ᱪᱟᱞᱟᱣ ᱟᱠᱟᱱᱟ᱾ ᱢᱮᱱᱠᱷᱟᱱ ᱱᱚᱣᱟ ᱩᱭᱦᱟᱹᱨ ᱪᱤᱱᱛᱟᱹ ᱵᱷᱟᱵᱽᱱᱟ ᱟᱵᱚ ᱥᱟᱱᱛᱟᱲ ᱦᱚᱲᱟᱜ ᱛᱤᱱᱟᱹᱜ ᱜᱟᱹᱦᱤᱨ ᱵᱚᱱ ᱩᱭᱦᱟᱹᱨ ᱟᱠᱟᱫᱟ? ᱩᱱᱤ ᱢᱤᱫᱴᱮᱱ ᱦᱚᱲ ᱛᱮᱦᱮᱧ ᱡᱤᱦᱚᱞᱚᱜ ᱠᱟᱱᱟᱭ, ᱢᱟᱱᱮ ᱟᱢᱟᱜ ᱡᱟᱦᱟᱸ ᱥᱤᱥᱴᱮᱢ ᱨᱮ ᱟᱜᱷᱟᱛ ᱠᱚ ᱟᱹᱜᱩᱭᱮᱫᱟ, ᱟᱢᱟᱜ ᱟᱹᱭᱫᱟᱹᱨ ᱨᱮ ᱠᱟᱹᱴᱩᱵ ᱠᱚ ᱩᱫᱩᱜ ᱮᱫᱟ, ᱟᱢᱟᱜ ᱟᱹᱭᱫᱟᱹᱨ ᱠᱚ ᱵᱟᱝ ᱠᱚ ᱮᱢᱟᱢ ᱠᱟᱱᱟ, ᱱᱚᱣᱟ ᱦᱩᱭ ᱠᱟᱱᱟ᱾ ᱢᱮᱱᱠᱷᱟᱱ ᱱᱚᱣᱟ ᱤᱫᱤ ᱠᱟᱛᱮᱫ ᱟᱵᱚᱨᱮᱱ ᱡᱟᱦᱟᱸ ᱛᱤᱱᱟᱹᱜ ᱟᱹᱭᱩᱨᱤᱭᱟᱹ ᱜᱚᱢᱠᱮ ᱠᱚ ᱢᱮᱱᱟᱜ ᱠᱚᱣᱟ, ᱛᱤᱱᱟᱹᱜ ᱠᱚ ᱩᱭᱦᱟᱹᱨ ᱟᱠᱟᱫᱟ ᱡᱮ ᱱᱚᱣᱟ ᱦᱩᱰᱤᱧ ᱦᱩᱰᱤᱧ ᱡᱤᱱᱤᱥ ᱠᱟᱱ ᱨᱮᱦᱚᱸ, ᱱᱚᱣᱟ ᱤᱫᱤ ᱠᱟᱛᱮᱫ ᱟᱵᱚ ᱱᱤᱛᱚᱜ ᱦᱚᱸ ᱟᱹᱣᱨᱤ ᱵᱚᱱ ᱟᱱᱫᱳᱞᱚᱱᱟ, ᱟᱹᱣᱨᱤ ᱵᱚᱱ ᱜᱟᱨᱡᱟᱜᱼᱟ, ᱰᱟᱦᱟᱨ ᱨᱮ ᱟᱹᱣᱨᱤ ᱵᱚᱱ ᱩᱰᱩᱠᱚᱜᱼᱟ᱾ ᱠᱟᱨᱚᱱ ᱟᱵᱚ ᱡᱮ ᱥᱟᱹᱨᱤᱜᱮ ᱦᱟᱹᱦᱟᱹᱞᱚᱜ ᱢᱮᱱᱟᱜ ᱟᱠᱟᱫ ᱵᱚᱱᱟ, ᱱᱚᱣᱟ ᱜᱮ ᱱᱚᱣᱟ ᱯᱨᱚᱢᱟᱱ ᱫᱚ ᱠᱟᱱᱟ᱾ ᱠᱟᱨᱚᱱ ᱛᱮᱦᱮᱧ ᱟᱢ ᱡᱩᱫᱤ ᱵᱟᱭ ᱵᱚᱞᱚ ᱦᱚᱪᱚᱣᱟᱢᱟ ᱵᱤᱨ, ᱵᱟᱹᱭ ᱵᱟᱹᱭᱛᱮ, ᱵᱟᱹᱭ ᱵᱟᱹᱭᱛᱮ ᱟᱢᱟᱜ ᱡᱟᱦᱟᱸ ᱦᱚᱠ ᱟᱹᱭᱫᱟᱹᱨ ᱠᱷᱚᱱ ᱟᱢᱮᱢ ᱯᱩᱪᱩᱡᱚᱜᱼᱟ᱾ ᱟᱨ ᱢᱤᱫ ᱫᱤᱱ ᱦᱤᱞᱳᱜ ᱟᱢᱟᱜ ᱡᱟᱦᱟᱸ ᱫᱟᱹᱵᱤ ᱢᱮᱱᱟᱜᱼᱟ, ᱥᱚᱝᱵᱤᱫᱷᱟᱱᱤᱠ ᱡᱟᱦᱟᱸ ᱟᱹᱭᱫᱟᱹᱨ ᱠᱚ ᱛᱟᱦᱮᱱᱟ, ᱚᱱᱟ ᱡᱷᱚᱛᱚ ᱵᱟᱹᱭ ᱵᱟᱹᱭᱛᱮ ᱪᱟᱵᱟᱜ ᱛᱟᱢᱟ᱾ ᱛᱚ ᱚᱱᱟ ᱠᱷᱟᱹᱛᱤᱨ ᱜᱮ ᱤᱧ ᱦᱩᱰᱤᱧ ᱥᱟᱺᱦᱤᱡᱟᱜ ᱢᱮᱥᱮᱡᱽ ᱛᱮᱦᱮᱧ ᱟᱵᱚ ᱫᱤᱥᱚᱢ ᱦᱚᱲ ᱛᱟᱞᱟᱨᱮ ᱥᱟᱵ ᱨᱟᱠᱟᱵ ᱨᱮᱱᱟᱜ ᱤᱧ ᱨᱤᱠᱟᱹ ᱠᱮᱫᱟ᱾ ᱛᱮᱦᱮᱧ ᱱᱚᱣᱟ ᱵᱤᱪᱟᱹᱨ ᱠᱟᱛᱮ ᱵᱚᱱ ᱧᱮᱞ ᱢᱟ, ᱛᱮᱦᱮᱧ ᱥᱟᱹᱨᱤ ᱜᱮ ᱠᱤ ᱟᱵᱚᱣᱟᱜ ᱚᱱᱟ ᱦᱚᱠ ᱟᱹᱭᱫᱟᱹᱨ ᱪᱟᱵᱟᱜ ᱨᱮᱱᱟᱜ ᱱᱩᱠᱩᱣᱟᱜ ᱠᱚᱣᱥᱚᱞ ᱠᱟᱱᱟ ᱛᱚ ᱥᱮ ᱵᱟᱝ ᱠᱟᱱᱟ? ᱥᱟᱱᱟᱢ ᱠᱚᱜᱮ ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱥᱮᱭᱟᱨ ᱛᱟᱵᱚᱱ ᱯᱮ᱾ ᱱᱚᱝᱠᱟᱱ ᱵᱷᱤᱰᱤᱭᱳ ᱵᱮᱱᱟᱣ ᱞᱟᱹᱜᱤᱫ ᱥᱮ ᱢᱤᱫᱴᱟᱝ ᱫᱟᱲᱮ ᱯᱮ ᱤᱢᱟᱹᱧᱟ, ᱡᱟᱦᱟᱸ ᱫᱚ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱱᱤᱛ ᱦᱚᱸ ᱡᱟᱦᱟᱸᱭ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱛᱟᱞᱟ ᱛᱮᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾